ᱡᱚᱦᱟᱨ ᱜᱮ ᱥᱟᱱᱟᱢ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱚᱜ ᱟᱹᱧ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱟᱫᱚ ᱛᱮᱦᱮᱧ ᱫᱚ ᱟᱞᱮ ᱢᱩᱢᱵᱟᱭ ᱠᱟᱹᱢᱤ ᱠᱷᱚᱱ ᱚᱲᱟᱜ ᱞᱮ ᱨᱩᱣᱟᱹᱲ ᱠᱟᱱᱟ᱾ ᱟᱨ ᱱᱤᱛᱚᱜ ᱫᱚ ᱟᱞᱮ ᱢᱮᱱᱟᱜ ᱞᱮᱭᱟ CSMT station ᱨᱮ᱾ ᱟᱫᱚ ᱱᱚᱰᱮ ᱜᱮ ᱦᱟᱸᱜ ᱞᱮ ᱫᱮᱡᱚᱜᱼᱟ ᱴᱨᱮᱱ ᱨᱮ ᱟᱨ ᱪᱤᱛᱨᱚᱧᱡᱚᱱ ᱨᱮ ᱞᱮ ᱯᱷᱮᱰᱚᱜᱼᱟ᱾ ᱟᱨᱦᱚᱸ ᱤᱧ ᱥᱚᱸᱜᱮ ᱛᱮ ᱢᱮᱱᱟᱜ ᱠᱚᱣᱟ᱾ ᱛᱚ ᱵᱷᱤᱰᱤᱭᱳ ᱧᱮᱞ ᱛᱟᱵᱚᱱ ᱯᱮ᱾ ᱱᱚᱣᱟ ᱫᱚ ᱯᱞᱮᱴᱯᱷᱚᱨᱢ ᱠᱟᱱᱟ᱾ ᱟᱨ ᱱᱚᱛᱮ ᱦᱚᱸᱧ ᱩᱫᱩᱜ ᱯᱮᱭᱟ᱾ 15 ᱱᱚᱢᱵᱚᱨ ᱯᱞᱮᱴᱯᱷᱚᱨᱢ ᱟᱨ ᱱᱚᱣᱟ ᱯᱟᱥᱴᱟ ᱫᱚ 14 ᱱᱚᱢᱵᱚᱨ ᱯᱞᱮᱴᱯᱷᱚᱨᱢ ᱠᱟᱱᱟ᱾ ᱱᱚᱣᱟ ᱫᱚ ᱜᱟᱹᱰᱤ ᱞᱟᱜᱟᱣ ᱠᱟᱱᱟ, ᱴᱨᱮᱱ᱾ ᱟᱨ ᱱᱚᱣᱟ ᱨᱮᱫᱚ ᱟᱹᱣᱨᱤ ᱦᱤᱡᱩᱜᱼᱟ ᱦᱟᱸᱜ, ᱦᱤᱡᱩᱜᱼᱟ ᱦᱟᱸᱜ᱾ ᱮᱱᱟᱱ 6:30 ᱵᱟᱡᱮ ᱞᱮᱠᱟᱞᱮ ᱩᱰᱩᱠ ᱠᱟᱱᱟ ᱨᱩᱢ ᱠᱷᱚᱡ, ᱡᱟᱦᱟᱸ ᱴᱷᱮᱱ ᱞᱮ ᱛᱟᱦᱮᱱ ᱠᱟᱱ ᱛᱟᱦᱮᱱᱟ ᱚᱸᱰᱮ ᱨᱩᱢ᱾ ᱚᱱᱟ ᱫᱚ ᱦᱩᱭᱩᱜ ᱠᱟᱱᱟ ᱛᱮᱞᱤᱯᱟᱲᱟ ᱟᱹᱛᱩ, ᱩᱨᱟᱱ ᱵᱟᱡᱟᱨ ᱥᱩᱨ ᱨᱮ ᱢᱮᱱᱟᱜᱼᱟ ᱛᱮᱞᱤᱯᱟᱲᱟ ᱟᱹᱛᱩ᱾ ᱛᱮᱞᱤᱯᱟᱲᱟ ᱨᱮᱞᱮ ᱛᱟᱦᱮᱱ ᱠᱟᱱ ᱛᱟᱦᱮᱱᱟ᱾ ᱟᱫᱚ ᱚᱸᱰᱮ ᱠᱷᱚᱱ ᱜᱮ ᱮᱱᱟᱱ 6:30 ᱵᱟᱡᱮ ᱞᱮ ᱩᱰᱩᱠ ᱠᱟᱱᱟ᱾ ᱟᱨ ᱱᱤᱛᱚᱜ ᱫᱚ ᱱᱤᱛᱚᱜ ᱫᱚ 9:51 ᱦᱩᱭᱩᱜ ᱠᱟᱱᱟ᱾ ᱟᱨ ᱦᱟᱸᱜ ᱱᱚᱰᱮ ᱢᱮᱱᱟᱜ ᱛᱟᱞᱮᱭᱟ ᱴᱨᱮᱱ 11:05 ᱨᱮ, 11:05 ᱞᱮ ᱫᱮᱡᱚᱜᱼᱟ᱾ ᱛᱚ ᱵᱷᱤᱰᱤᱭᱳ ᱞᱟᱦᱟ ᱥᱮᱫ ᱧᱮᱞ ᱤᱫᱤ ᱛᱟᱵᱚᱱ ᱠᱷᱟᱱ ᱩᱫᱩᱜ ᱯᱮᱭᱟ᱾ ᱴᱨᱮᱱ ᱦᱮᱡ ᱮᱱ ᱛᱟᱞᱮᱭᱟ, ᱱᱤᱛᱚᱜ ᱴᱨᱮᱱ ᱨᱮ ᱫᱮᱡᱚᱜ ᱞᱟᱹᱜᱤᱫ᱾ ᱛᱚ ᱱᱚᱣᱟ ᱯᱮ ᱧᱮᱞ ᱫᱟᱲᱮᱭᱟᱜ ᱠᱟᱱᱟ, ᱴᱨᱮᱱ AC ᱵᱚᱜᱤ ᱠᱟᱱᱟ, ᱚᱱᱟ ᱨᱮᱜᱮᱧ ᱫᱮᱡᱚᱜ ᱞᱟᱹᱜᱤᱫ᱾ ᱛᱚ ᱞᱟᱦᱟ ᱥᱮᱫ ᱤᱧ ᱩᱫᱩᱜ ᱯᱮᱭᱟ, ᱧᱮᱞ ᱤᱫᱤ ᱛᱟᱵᱚᱱ ᱯᱮ᱾ ᱱᱚᱜᱼᱚ ᱱᱚᱝᱠᱟ ᱱᱚᱛᱮ AC ᱵᱚᱜᱤ ᱠᱟᱱᱟ᱾ ᱤᱧᱟᱹᱜ ᱥᱤᱴ ᱱᱚᱜᱼᱚᱭ ᱧᱮᱞ ᱫᱟᱲᱮᱭᱟᱜ ᱠᱟᱱᱟ ᱯᱮ᱾ ᱟᱨ ᱱᱚᱰᱮ ᱫᱚ ᱱᱩᱭ ᱞᱚᱠᱷᱤᱱᱫᱚᱨ ᱜᱚᱢᱠᱮ, ᱩᱱᱤᱭᱟᱜ ᱥᱤᱴ ᱫᱚ ᱱᱚᱜᱼᱚᱭ ᱱᱚᱣᱟ ᱠᱟᱱᱟ ᱛᱟᱞᱟ ᱨᱮᱭᱟᱜ᱾ ᱟᱨ ᱱᱚᱜᱼᱚᱭ ᱱᱤᱛᱚᱜ ᱴᱨᱮᱱ ᱞᱟᱲᱟᱣ ᱮᱱᱟ ᱟᱨ ᱱᱚᱜᱼᱚᱭ ᱥᱮᱱᱚᱜ ᱠᱟᱱᱟ᱾ ᱧᱮᱞ ᱯᱮ, ᱱᱚᱜᱼᱚᱭ ᱮᱥᱤ ᱵᱩᱜᱤ ᱨᱮᱞᱤᱧ ᱫᱩᱲᱩᱵ ᱠᱟᱱᱟ ᱱᱚᱜᱼᱚᱭ ᱱᱚᱛᱮ᱾ ᱟᱨ ᱤᱧ ᱫᱚᱧ ᱜᱤᱛᱤᱡ ᱠᱟᱛᱮ ᱤᱧ ᱠᱮᱢᱮᱨᱟᱭᱮᱫᱟ᱾ ᱯᱮ ᱧᱮᱞ ᱫᱟᱲᱮᱭᱟᱜ ᱠᱟᱱᱟ, ᱚᱱᱟ ᱟᱨᱥᱤ ᱡᱟᱱᱞᱟ ᱠᱷᱚᱱ ᱤᱧ ᱠᱮᱢᱮᱨᱟᱭᱮᱫᱟ᱾ CSMT Asansol express ᱜᱟᱹᱰᱤ ᱨᱮᱭᱟᱜ ᱧᱩᱛᱩᱢ ᱫᱚ᱾ म्हणजे मी आहे तुझ्यापेक्षा, म्हणून तू वाईट. हे पण तू कबूल करायला लागला. तेच केलं तर त्यामध्ये हे पण आहे. ᱱᱚᱣᱟ ᱫᱚ ᱪᱮᱫ ᱥᱴᱮᱥᱚᱱ ᱛᱤᱭᱟᱹᱜ ᱮᱱᱟ? ᱚᱞ ᱜᱮ ᱵᱟᱹᱧ ᱧᱮᱞ ᱧᱟᱢᱮᱫ᱾ तो पायजमा घालून टाकायचा होता. कशाला उगीच त्याच्यात सामान आलं. ᱚᱠᱟ ᱞᱮᱠᱟ ᱧᱮᱞᱚᱜ ᱠᱟᱱᱟ? आता आतले कपडे आणणारच नाही इथेच. गौरीकडे आहे. आता गौरीकडे काही नाही. आता गौरीकडे काही नाही. एक निळी गंजी होती आत घालायची, ती मी तिला घर पुसायला टाकली. आणि माझा काळा कुर्ता, तो पण घर पुसायला टाकला. आता गौरीकडे काही नाही, दादाकडे पण काही नाही. दादाकडे हे दोन, याच्यानंतर ᱛᱚ ᱜᱟᱛᱮ ᱠᱚ, ᱛᱤᱦᱤᱧ ᱫᱚ ᱥᱮᱛᱟᱜ ᱮᱱᱟ, ᱱᱚᱜᱼᱚᱭ ᱴᱨᱮᱱ ᱨᱮᱜᱮ ᱢᱮᱱᱟᱜ ᱞᱮᱭᱟ᱾ ᱩᱱᱠᱩ ᱱᱚᱝᱠᱟᱛᱮ ᱩᱱᱠᱩ ᱚᱱᱠᱟ ᱛᱮᱠᱚ ᱜᱤᱛᱤᱡ ᱵᱟᱲᱟᱣ ᱠᱟᱱᱟ᱾ ᱛᱤᱨᱮᱞᱮ ᱛᱤᱭᱟᱹᱜᱟ ᱦᱟᱸᱜ, ᱩᱫᱩᱜ ᱯᱮᱭᱟᱹᱧ ᱦᱟᱸᱜ᱾ ᱵᱷᱤᱰᱤᱭᱳ ᱧᱮᱞ ᱠᱟᱜ ᱜᱮ ᱛᱟᱦᱮᱱ ᱯᱮ᱾ ᱱᱚᱜᱼᱚᱭ ᱤᱧ ᱫᱚ ᱪᱚᱴᱟᱜ ᱨᱤᱧ ᱜᱤᱛᱤᱡ ᱟᱠᱟᱱᱟ᱾ ᱜᱟᱛᱮ ᱠᱚ, ᱱᱚᱜᱼᱚᱭ ᱱᱤᱛᱚᱜ ᱦᱟᱸᱜ ᱪᱤᱛᱨᱚᱧᱡᱚᱱ ᱞᱮ ᱛᱤᱭᱟᱹᱜ ᱞᱟᱹᱜᱤᱫ ᱦᱟᱸᱜ, ᱟᱨ ᱢᱤᱫ ᱜᱷᱟᱹᱲᱤᱡ ᱵᱟᱫ ᱠᱷᱟᱡ ᱜᱮ᱾ ᱱᱤᱛᱚᱜ ᱱᱚᱣᱟ ᱜᱟᱹᱰᱤ ᱡᱟᱢᱛᱟᱲᱟ ᱵᱚᱞᱚᱜ ᱞᱟᱹᱜᱤᱫ ᱦᱟᱸᱜ, ᱟᱨ ᱡᱟᱢᱛᱟᱲᱟ ᱯᱟᱨᱚᱢ ᱞᱮᱱᱠᱷᱟᱡ ᱪᱤᱛᱨᱚᱧᱡᱚᱱ ᱞᱮ ᱯᱷᱮᱰᱚᱜᱼᱟ᱾ ᱛᱚ ᱵᱷᱤᱰᱤᱭᱳ ᱧᱮᱞ ᱤᱫᱤ ᱛᱟᱵᱚᱱ ᱯᱮ ᱦᱟᱸᱜ, ᱩᱫᱩᱜ ᱯᱮᱭᱟ ᱪᱤᱛᱨᱚᱧᱡᱚᱱ ᱞᱮ ᱯᱷᱮᱰᱚᱜᱼᱟ᱾ ᱦᱚᱞᱟ ᱢᱟᱱᱮ 27 ᱛᱟᱹᱨᱤᱠᱷ ᱱᱚᱝᱠᱟ 11:05, 11:05, 7 ᱤᱱᱠᱟ ᱨᱮ ᱜᱟᱹᱰᱤ ᱞᱟᱲᱟᱣ ᱠᱟᱱᱟ᱾ ᱟᱨ ᱛᱮᱦᱮᱧ 28 ᱛᱟᱹᱨᱤᱠᱷ ᱦᱩᱭᱩᱜ ᱠᱟᱱᱟ᱾ ᱛᱮᱦᱮᱧ ᱱᱤᱛᱚᱜ ᱦᱩᱭᱩᱜ ᱠᱟᱱᱟ ᱴᱟᱭᱤᱢ, ᱦᱚᱯᱚᱱ ᱞᱟᱹᱭ ᱯᱮ ᱠᱟᱱᱟ᱾ ᱱᱤᱛᱚᱜ 11:16 ᱦᱩᱭᱩᱜ ᱠᱟᱱᱟ ᱴᱟᱭᱤᱢ᱾ ᱟᱨ ᱱᱚᱣᱟ ᱜᱟᱹᱰᱤ ᱦᱟᱸᱜ ᱱᱤᱛᱚᱜ ᱡᱟᱢᱛᱟᱲᱟ ᱵᱚᱞᱚᱜ ᱞᱟᱹᱜᱤᱫᱚᱜᱼᱟ᱾ ᱟᱨ ᱚᱱᱟ ᱯᱟᱨᱚᱢ ᱠᱟᱛᱮ ᱪᱤᱛᱨᱚᱧᱡᱚᱱ, ᱛᱚ ᱚᱸᱰᱮ ᱜᱮᱞᱮ ᱯᱷᱮᱰᱚᱜᱼᱟ ᱦᱟᱸᱜ᱾ ᱛᱚ ᱜᱟᱛᱮ ᱠᱚ, ᱱᱚᱛᱮ ᱧᱮᱞ ᱫᱟᱲᱮᱭᱟᱜ ᱠᱟᱱᱟ, ᱱᱚᱛᱮ ᱦᱚᱸ ᱱᱚᱣᱟ ᱟᱭᱢᱟ ᱥᱤᱴ ᱠᱚ ᱯᱷᱮᱰ ᱮᱱᱟ᱾ ᱟᱨ ᱱᱚᱣᱟ ᱠᱚᱨᱮ ᱠᱚ ᱜᱤᱛᱤᱡ ᱵᱟᱲᱟ ᱟᱠᱟᱱ ᱛᱟᱦᱮᱱᱟ, ᱠᱚ ᱯᱷᱮᱰ ᱮᱱᱟ᱾ ᱟᱨ ᱱᱚᱛᱮ ᱦᱚᱸ ᱱᱚᱜᱼᱚᱭ ᱞᱚᱠᱷᱤᱱᱫᱚᱨ ᱜᱚᱢᱠᱮ᱾ ᱛᱚ ᱜᱟᱛᱮ ᱠᱚ, ᱱᱚᱜᱼᱚᱭ ᱞᱮ ᱯᱷᱮᱰ ᱮᱱᱟ ᱪᱤᱛᱨᱚᱧᱡᱚᱱ ᱨᱮ, ᱱᱚᱜᱼᱚᱭ ᱧᱮᱞ ᱦᱚᱪᱚᱭᱮᱫ ᱯᱮ ᱱᱚᱛᱮ᱾ ᱟᱨ ᱱᱚᱜᱼᱚᱭ ᱞᱮ ᱪᱟᱞᱟᱜ ᱠᱟᱱᱟ, ᱱᱚᱣᱟ ᱫᱚ ᱪᱤᱛᱨᱚᱧᱡᱚᱱ ᱥᱴᱮᱥᱚᱱ ᱠᱟᱱᱟ᱾ ᱛᱚ ᱱᱤᱛ ᱞᱮ ᱯᱷᱮᱰ ᱮᱱᱟ ᱪᱤᱛᱨᱚᱧᱡᱚᱱ, ᱡᱟᱦᱟᱸ ᱦᱚᱞᱟ ᱨᱮᱞᱮ ᱫᱮᱡ ᱞᱮᱱᱟ CSMT Mumbai ᱨᱮ, ᱟᱨ ᱱᱤᱛᱚᱜ ᱪᱤᱛᱨᱚᱧᱡᱚᱱ ᱞᱮ ᱯᱷᱮᱰ ᱮᱱᱟ᱾ ᱴᱷᱤᱠ ᱜᱮᱭᱟ, ᱥᱟᱱᱟᱢ ᱜᱟᱛᱮ ᱠᱚ ᱡᱚᱦᱟᱨ ᱜᱮ᱾